ᱡᱚᱦᱟᱨ, ᱤᱧ ᱵᱷᱟᱜᱽᱢᱟᱛ ᱢᱩᱨᱢᱩ᱾ ᱤᱧ ᱠᱷᱚᱱ ᱦᱩᱰᱤᱧ ᱠᱚᱫᱚ ᱪᱟᱞ ᱟᱠᱚ ᱤᱧ ᱫᱩᱞᱟᱹᱲ ᱛᱷᱩᱢ, ᱟᱥᱤᱥ ᱟᱥᱤᱨᱵᱟᱫᱽ ᱥᱟᱶᱛᱮ ᱤᱧ ᱠᱷᱚᱱ ᱢᱟᱨᱟᱝ ᱠᱚᱫᱚ ᱟᱠᱚᱣᱟᱜ ᱯᱟᱸᱡᱟ ᱯᱚᱨᱮ ᱱᱤᱭᱟᱹ ᱡᱟᱸᱜᱟ ᱡᱟᱯᱟᱜ ᱨᱮ ᱞᱟᱥᱟᱬᱦᱮᱫ ᱜᱚᱰ ᱡᱚᱦᱟᱨ᱾ ᱵᱚᱭᱦᱟ ᱠᱚ, ᱠᱷᱟᱥ ᱠᱟᱨᱛᱮ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱨᱤᱠᱩᱭᱮᱥᱴ ᱛᱟᱦᱮᱱ ᱠᱟᱱᱟ ᱡᱮ ᱡᱟᱦᱟᱸᱭ ᱠᱚ ᱡᱩᱫᱤ ᱯᱷᱮᱥᱵᱩᱠ ᱵᱚ ᱪᱟᱹᱞᱩᱭᱮᱫᱼᱟ ᱟᱨ ᱰᱟᱺᱜᱩᱣᱟᱹ ᱠᱩᱲᱤ ᱥᱟᱞᱟᱜ ᱯᱷᱳᱴᱳ ᱵᱟᱲᱟ ᱠᱟᱛᱮ ᱯᱷᱳᱴᱳ ᱵᱚ ᱟᱯᱞᱳᱰ ᱪᱮ ᱯᱳᱥᱴ ᱠᱟᱜ ᱠᱟᱱᱟ, ᱚᱱᱟ ᱫᱚ ᱟᱹᱰᱤ ᱢᱟᱨᱟᱝ ᱵᱟᱹᱲᱤᱡ ᱟᱨ ᱜᱟᱹᱞᱛᱤ ᱠᱟᱱᱟ᱾ ᱡᱟᱵ ᱛᱚᱠ ᱟᱢ ᱡᱟᱦᱟᱸᱭ ᱠᱩᱲᱤ ᱟᱢᱤᱡ ᱟᱯᱱᱟᱨ ᱪᱮ ᱱᱤᱡᱮᱨ ᱵᱟᱢ ᱵᱮᱱᱟᱣ ᱟᱠᱟᱫᱮ ᱵᱷᱳᱨ, ᱟᱢ ᱫᱚ ᱰᱟᱺᱜᱩᱣᱟᱹ ᱠᱩᱲᱤ ᱥᱟᱞᱟᱜ ᱯᱷᱳᱴᱳ ᱠᱟᱛᱮ ᱟᱞᱚᱯᱮ ᱠᱷᱤᱪᱟᱹᱣ ᱛᱟᱵᱚᱱᱟ᱾ ᱟᱫᱚ ᱟᱯᱮ ᱦᱚᱸ ᱱᱟᱥᱮᱱᱟᱜ ᱩᱭᱦᱟᱹᱨ ᱯᱮ ᱛᱟᱵᱚᱱ, ᱟᱵᱚᱨᱮᱱ ᱢᱤᱥᱨᱟ ᱠᱚ ᱡᱩᱫᱤ ᱮᱴᱟᱜ ᱠᱚᱲᱟ ᱥᱟᱞᱟᱜ ᱯᱷᱳᱴᱳ ᱠᱷᱤᱪᱟᱹᱣ ᱵᱟᱲᱟ ᱠᱟᱛᱮ ᱯᱷᱮᱥᱵᱩᱠ ᱨᱮ ᱟᱯᱞᱳᱰᱟᱭ, ᱮᱱᱠᱷᱟᱱ ᱟᱵᱚᱣᱟᱜ ᱢᱚᱱᱮ ᱨᱮ ᱪᱮᱫ ᱞᱮᱠᱟ ᱵᱚ ᱩᱭᱦᱟᱹᱨᱟ, ᱪᱮᱫ ᱞᱮᱠᱟ ᱵᱚ ᱵᱷᱟᱹᱵᱤᱭᱟ ᱢᱤᱥᱨᱟ ᱪᱮᱛᱟᱱ ᱨᱮ? ᱟᱨ ᱟᱹᱛᱩ ᱚᱲᱟᱜ ᱦᱚᱲ ᱟᱨ ᱵᱟᱠᱷᱟᱱ ᱱᱤᱭᱟᱹ ᱫᱷᱟᱨᱮ ᱫᱷᱩᱨᱟᱹ ᱠᱚᱨᱮᱱ ᱠᱚ ᱧᱮᱞ ᱞᱮᱠᱷᱟᱱ ᱪᱮᱫ ᱠᱚ ᱢᱚᱱᱮᱭᱟ? ᱚᱱᱟᱛᱮ ᱡᱟᱵ ᱛᱟᱠ ᱟᱵᱚ ᱵᱟᱵᱚ ᱟᱯᱱᱟᱨᱮᱭᱟ, ᱱᱤᱡᱮᱨᱤᱡ ᱵᱟᱵᱚ ᱵᱮᱱᱟᱣᱮᱭᱟ, ᱛᱤᱨᱤ ᱯᱩᱨᱩᱥ ᱵᱟᱵᱚ ᱵᱮᱱᱟᱣᱮᱭᱟ, ᱪᱮ ᱛᱤᱨᱤ ᱯᱩᱨᱩᱥ ᱥᱟᱹᱜᱟᱹᱭ ᱵᱟᱵᱚ ᱡᱚᱲᱟᱣᱟ, ᱛᱚᱵ ᱛᱟᱠ ᱟᱹᱛᱷᱟᱹᱲᱤ ᱯᱷᱳᱴᱳ ᱠᱷᱤᱪᱟᱹᱣ ᱠᱟᱛᱮ ᱡᱟᱦᱟᱸᱭᱟᱜ ᱦᱳᱣᱟᱴᱥᱮᱯ ᱨᱮ ᱵᱷᱮᱡᱟ ᱪᱮ ᱯᱷᱮᱥᱵᱩᱠ ᱨᱮ ᱟᱯᱞᱳᱰ ᱫᱚ ᱱᱟᱥᱮᱱᱟᱜ ᱵᱚ ᱵᱟᱹᱜᱤ ᱧᱚᱜᱟ᱾ ᱟᱨ ᱡᱟᱦᱟᱸᱭ ᱠᱚ ᱡᱩᱫᱤ ᱵᱚ ᱟᱲᱟᱜ ᱩᱛᱟᱹᱨ ᱟᱠᱟᱫ ᱠᱷᱟᱱ, ᱚᱱᱟ ᱠᱚᱫᱚ ᱵᱚ ᱰᱤᱞᱤᱴ ᱠᱟᱜ ᱢᱟ᱾ ᱪᱮᱫᱟᱜ ᱥᱮ ᱟᱵᱚᱭᱤᱡ ᱢᱤᱥᱨᱟᱣᱟᱜ ᱠᱟᱛᱷᱟ ᱱᱤᱡᱮ ᱩᱭᱦᱟᱹᱨ ᱧᱚᱜ ᱢᱟ, ᱤᱱᱟᱹ ᱛᱟᱭᱚᱢ ᱮᱴᱟᱜ ᱦᱚᱲᱤᱡ ᱢᱤᱥᱨᱟ ᱥᱟᱞᱟᱜ ᱠᱷᱤᱞᱰᱩ ᱮᱱᱮᱡ ᱢᱟ᱾ ᱟᱫᱚ ᱠᱷᱟᱥ ᱠᱟᱨᱛᱮ ᱟᱵᱚ ᱵᱚᱭᱦᱟ ᱠᱚᱜᱮ, ᱥᱟᱶᱛᱮ ᱢᱤᱥᱨᱟ ᱠᱚᱦᱚᱸ ᱱᱮᱦᱚᱨ ᱡᱚᱦᱟᱨ ᱟᱠᱚᱣᱟᱹᱧ ᱡᱮ ᱟᱯᱮ ᱦᱚᱸ ᱟᱹᱛᱷᱟᱹᱲᱤ ᱠᱚᱲᱟ ᱥᱟᱞᱟᱜ ᱯᱷᱳᱴᱳ ᱠᱷᱤᱪᱟᱹᱣ ᱠᱟᱛᱮ ᱯᱷᱮᱥᱵᱩᱠ ᱨᱮ ᱟᱞᱚᱯᱮ ᱟᱯᱞᱳᱰ ᱛᱟᱵᱚᱱᱟ᱾ ᱠᱚᱲᱟ ᱦᱚᱯᱚᱱᱟᱜ ᱞᱟᱭᱤᱯᱷ ᱫᱚ ᱵᱮᱨᱵᱟᱫᱚᱜ ᱫᱚ ᱠᱚᱢ ᱜᱮᱭᱟ, ᱢᱮᱱᱠᱷᱟᱱ ᱠᱩᱲᱤ ᱦᱚᱯᱚᱱ ᱫᱚ ᱢᱤᱫ ᱫᱷᱟᱣ ᱡᱩᱫᱤᱢ ᱵᱮᱨᱵᱟᱫ ᱮᱱᱟ, ᱡᱮᱢᱚᱱ ᱥᱟᱫᱟ ᱠᱟᱜᱚᱡᱽ ᱨᱮ ᱢᱤᱫᱴᱟᱝ ᱠᱟᱹᱞᱤ ᱧᱩᱨ ᱟᱠᱟᱱ ᱞᱮᱠᱟ ᱫᱟᱜᱽ ᱩᱛᱟᱹᱨᱚᱜᱼᱟ, ᱟᱨ ᱚᱱᱟ ᱫᱟᱜᱽ ᱫᱚ ᱱᱟᱥᱮᱱᱟᱜ ᱥᱟᱯᱷᱟ ᱛᱮᱫᱚ ᱵᱟᱝ, ᱜᱚᱡ ᱨᱮᱢ ᱜᱚᱡ ᱜᱚᱫᱚᱜᱼᱟ, ᱚᱱᱟ ᱫᱟᱜᱽ ᱫᱚ ᱵᱟᱭ ᱪᱟᱵᱟᱜᱼᱟ᱾ ᱚᱱᱟᱛᱮ ᱥᱟᱱᱟᱢ ᱵᱚᱭᱦᱟ ᱢᱤᱥᱤ ᱠᱚᱴᱷᱮᱱ ᱱᱮᱦᱚᱨ ᱡᱚᱦᱟᱨᱚᱜᱼᱟ, ᱱᱟᱥᱮᱱᱟᱜ ᱩᱭᱦᱟᱹᱨ ᱵᱩᱡᱷᱟᱹᱣ ᱠᱟᱛᱮ ᱵᱚ ᱠᱟᱹᱢᱤᱭᱟ ᱟᱨ ᱯᱷᱮᱥᱵᱩᱠ ᱫᱚᱵᱚ ᱪᱟᱹᱞᱩᱭᱟ᱾ ᱢᱟ ᱮᱱᱠᱷᱟᱱ ᱤᱱᱟᱹᱜ ᱢᱮᱱ ᱠᱟᱛᱮ ᱱᱚᱰᱮ ᱵᱤᱫᱟᱹᱭ ᱤᱧ ᱦᱟᱛᱟᱣᱮᱫᱼᱟ᱾ ᱵᱤᱫᱟᱹᱭ, ᱡᱚᱦᱟᱨ᱾